ᱥᱟᱱᱟᱢ ᱠᱚ ᱡᱚᱦᱟᱨ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱟᱠᱟᱫ ᱛᱟᱵᱚᱱᱟ, ᱪᱮ ᱯᱮ ᱧᱮᱞᱮᱫ ᱛᱟᱵᱚᱱᱟ ᱱᱚᱣᱟ ᱫᱷᱚᱨᱚᱢ ᱫᱮᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ᱾ ᱛᱚᱵᱮ ᱫᱮ ᱫᱮᱞᱟ ᱥᱟᱱᱟᱢ ᱠᱚᱜᱮ ᱱᱚᱣᱟ ᱫᱷᱚᱨᱚᱢ ᱫᱮᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱨᱮ ᱥᱟᱹᱜᱩᱱ ᱟᱛᱟᱝ ᱫᱟᱨᱟᱢ ᱥᱟᱶᱛᱮ ᱟᱯᱮ ᱥᱟᱱᱟᱢ ᱠᱚ ᱞᱟᱹᱜᱤᱫ ᱤᱧ ᱥᱮᱫ ᱠᱷᱚᱱ ᱫᱚᱦᱲᱟ ᱛᱮ ᱢᱟᱨᱟᱝ ᱢᱟᱱᱚᱛ ᱞᱟᱥᱟᱲᱦᱮᱫ ᱜᱚᱰ ᱟᱨ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱚᱠᱚᱭ ᱠᱚ ᱚᱠᱟ ᱞᱮᱠᱟ ᱢᱮᱱᱟᱜ ᱯᱮ ᱛᱟᱵᱚᱱᱟ? ᱤᱧ ᱢᱟᱧ ᱩᱭᱦᱟᱹᱨᱚᱜᱼᱟ, ᱤᱧ ᱢᱟᱧ ᱟᱥᱚᱜᱼᱟ, ᱡᱚᱛᱚ ᱦᱚᱲ ᱥᱟᱱᱟᱢ ᱠᱚᱜᱮ ᱵᱩᱜᱤ ᱟᱨ ᱱᱟᱯᱟᱭ ᱨᱮ ᱢᱮᱱᱟᱜ ᱟᱠᱟᱫ ᱯᱮᱭᱟ ᱢᱮᱱᱛᱮ᱾ ᱡᱟᱦᱟᱸ ᱫᱚ ᱧᱟᱞᱟᱜ ᱥᱮᱨᱢᱟ ᱥᱚᱨᱚᱱ ᱨᱤᱱᱤᱡ ᱪᱟᱸᱫᱚ ᱵᱚᱸᱜᱟ ᱦᱟᱜ ᱟᱥᱤᱥ ᱟᱥᱤᱨᱵᱟᱫᱽ ᱥᱟᱶᱛᱮ ᱟᱵᱚᱨᱮᱱ ᱦᱟᱯᱲᱟᱢ ᱠᱚᱣᱟᱜ, ᱢᱟᱨᱟᱝ ᱵᱩᱨᱩ, ᱡᱟᱦᱮᱨ ᱟᱭᱳ, ᱞᱤᱴᱟᱹ ᱢᱚᱬᱮ ᱛᱩᱨᱩᱭ ᱠᱚᱣᱟᱜ ᱫᱟᱭᱟ ᱫᱩᱞᱟᱹᱲ ᱛᱮ ᱡᱚᱛᱚ ᱦᱚᱲ ᱥᱟᱱᱟᱢ ᱠᱚᱜᱮ ᱵᱩᱜᱤ ᱟᱨ ᱱᱟᱯᱟᱭ ᱨᱮ ᱢᱮᱱᱟᱜ ᱟᱠᱟᱫ ᱯᱮᱭᱟ ᱢᱮᱱᱛᱮ ᱤᱧ ᱢᱟᱧ ᱩᱭᱦᱟᱹᱨᱚᱜᱼᱟ, ᱤᱧ ᱢᱟᱧ ᱟᱥᱚᱜᱼᱟ᱾ ᱛᱚᱵᱮ ᱡᱚᱛᱚ ᱦᱚᱲ ᱥᱟᱱᱟᱢ ᱠᱚᱜᱮ ᱵᱩᱜᱤ ᱟᱨ ᱱᱟᱯᱟᱭ ᱨᱮ ᱫᱤᱱᱟᱹᱢ ᱦᱤᱞᱳᱜ ᱛᱟᱦᱮᱸ ᱞᱟᱹᱜᱤᱫ ᱛᱮ ᱧᱟᱞᱟᱜ ᱥᱮᱨᱢᱟ ᱥᱚᱨᱚᱜᱽ ᱨᱤᱱᱤᱡ ᱪᱟᱸᱫᱚ ᱵᱚᱸᱜᱟ ᱴᱷᱮᱱ, ᱟᱵᱚᱨᱮᱱ ᱦᱟᱯᱲᱟᱢ ᱠᱚᱴᱷᱮᱱ, ᱢᱟᱨᱟᱝ ᱵᱩᱨᱩ, ᱡᱟᱦᱮᱨ ᱟᱭᱳ, ᱞᱤᱴᱟᱹ ᱢᱚᱬᱮ ᱛᱩᱨᱩᱭ ᱠᱚᱴᱷᱮᱱ ᱤᱧᱟᱹᱜ ᱞᱮᱛᱟᱲ ᱥᱟᱨᱟ ᱜᱷᱟᱱᱮ ᱡᱚᱦᱟᱨ ᱡᱚᱦᱟᱨ ᱠᱟᱛᱮ ᱱᱮᱦᱚᱨ ᱛᱟᱦᱮᱱᱟ ᱡᱮ ᱡᱚᱛᱚ ᱦᱚᱲ ᱥᱟᱱᱟᱢ ᱠᱚᱜᱮ ᱵᱩᱜᱤ ᱟᱨ ᱱᱟᱯᱟᱭ ᱨᱮ ᱛᱟᱦᱮᱸ ᱠᱚᱜ ᱛᱟᱵᱚᱱ ᱯᱮ᱾ ᱛᱚᱵᱮ ᱤᱧ ᱦᱚᱸ ᱟᱯᱮ ᱠᱚᱣᱟᱜ ᱥᱟᱨᱦᱟᱣ, ᱜᱚᱲᱚ ᱥᱚᱯᱚᱦᱚᱫ, ᱢᱟᱨᱟᱝ ᱵᱩᱨᱩ, ᱡᱟᱦᱮᱨ ᱟᱭᱳ, ᱞᱤᱴᱟᱹ ᱢᱚᱬᱮ ᱛᱩᱨᱩᱭ ᱠᱚᱣᱟᱜ, ᱟᱵᱚᱨᱮᱱ ᱦᱟᱯᱲᱟᱢ ᱠᱚᱣᱟᱜ ᱫᱟᱭᱟ ᱫᱩᱞᱟᱹᱲ ᱟᱨ ᱧᱟᱞᱟᱜ ᱥᱮᱨᱢᱟ ᱥᱚᱨᱚᱜᱽ ᱨᱤᱱᱤᱡ ᱪᱟᱸᱫᱚ ᱵᱚᱸᱜᱟ ᱟᱥᱤᱥ ᱟᱥᱤᱨᱵᱟᱫᱽ ᱛᱮ ᱤᱧ ᱦᱚᱸ ᱵᱩᱜᱤ ᱟᱨ ᱱᱟᱯᱟᱭ ᱨᱮᱜᱮ ᱢᱮᱱᱟᱜ ᱟᱠᱟᱫᱤᱧ ᱛᱟᱵᱚᱱᱟ, ᱡᱟᱦᱟᱸ ᱫᱚ ᱟᱯᱮ ᱠᱚ ᱥᱟᱶᱨᱮ, ᱟᱯᱮ ᱠᱚ ᱛᱟᱞᱟᱨᱮ, ᱱᱤᱛ ᱟᱯᱮ ᱠᱚ ᱥᱟᱢᱟᱝ ᱨᱮ᱾ ᱛᱚᱵᱮ ᱫᱮᱞᱟᱵᱚᱱ ᱫᱤᱱᱟᱹᱢ ᱦᱤᱞᱳᱜ ᱡᱚᱛᱚ ᱦᱚᱲ ᱵᱩᱜᱤ ᱟᱨ ᱱᱟᱯᱟᱭ ᱨᱮᱠᱚ ᱛᱟᱦᱮᱸ ᱠᱚᱜ ᱢᱟ᱾ ᱵᱩᱜᱤ ᱨᱮ ᱱᱟᱯᱟᱭ ᱨᱮ ᱛᱟᱦᱮᱸ ᱥᱟᱶ ᱥᱟᱶᱛᱮ ᱟᱵᱚᱣᱟᱜ ᱥᱟᱶᱛᱟ ᱞᱟᱹᱜᱤᱫ, ᱟᱵᱚᱣᱟᱜ ᱥᱚᱢᱟᱡᱽ ᱞᱟᱹᱜᱤᱫ, ᱟᱵᱚ ᱥᱟᱱᱟᱢ ᱠᱚ ᱞᱟᱹᱜᱤᱫ, ᱟᱵᱚᱣᱟᱜ ᱵᱩᱜᱤ ᱞᱟᱹᱜᱤᱫ ᱵᱟᱨ ᱯᱮ ᱟᱲᱟᱝ ᱵᱚ ᱜᱟᱞᱚᱪ ᱢᱟ, ᱵᱟᱨ ᱯᱮ ᱟᱲᱟᱝ ᱵᱚ ᱜᱟᱯᱟᱞ ᱢᱟ᱾ ᱡᱟᱦᱟᱸ ᱛᱤᱱᱟᱹᱜ ᱜᱮ ᱚᱱᱛᱚᱨ ᱵᱷᱤᱛᱤᱨ ᱨᱮ ᱵᱩᱜᱤᱭᱟᱜ ᱞᱟᱹᱜᱤᱫ ᱜᱟᱵᱮ ᱠᱟᱛᱷᱟ ᱢᱮᱱᱟᱜᱼᱟ, ᱱᱤᱛᱚᱜ ᱟᱵᱚ ᱠᱚ ᱥᱟᱢᱟᱝ ᱨᱮ ᱥᱚᱫᱚᱨ ᱥᱟᱢᱟᱝ ᱢᱟ᱾ ᱛᱚᱵᱮ ᱛᱮᱦᱮᱧ ᱫᱚ ᱟᱯᱮ ᱠᱚ ᱛᱟᱞᱟᱨᱮ ᱥᱚᱫᱚᱨ ᱥᱟᱢᱟᱝ ᱨᱮᱱᱟᱜ ᱞᱟᱹᱠᱛᱤ ᱞᱚᱲᱟ ᱟᱨ ᱠᱟᱨᱚᱱ ᱫᱚ ᱱᱚᱣᱟ ᱜᱮ᱾ ᱦᱟᱱᱮ ᱩᱭᱦᱟᱹᱨ ᱯᱮ, ᱠᱤᱪᱷᱩ ᱫᱤᱱ ᱨᱮᱱᱟᱜ ᱢᱟᱲᱟᱝ ᱨᱮᱱᱟᱜ ᱠᱟᱛᱷᱟ, ᱦᱟᱱᱮ ᱠᱤᱪᱷᱩ ᱫᱤᱱ ᱞᱟᱦᱟ ᱨᱮᱱᱟᱜ ᱠᱟᱛᱷᱟ, ᱡᱟᱦᱟᱸ ᱫᱚ ᱟᱵᱚ ᱠᱚ ᱛᱟᱞᱟᱨᱮ, ᱟᱵᱚ ᱠᱚ ᱥᱟᱢᱟᱝ ᱨᱮ ᱥᱟᱶᱛᱟ ᱞᱟᱹᱜᱤᱫ, ᱟᱵᱚᱣᱟᱜ ᱥᱚᱢᱟᱡᱽ ᱞᱟᱹᱜᱤᱫ ᱟᱹᱰᱤ ᱛᱮᱫ ᱜᱮ ᱨᱟᱪᱟᱜ ᱨᱟᱯᱟᱪᱟᱜ, ᱛᱩᱯᱩᱫ ᱛᱟᱯᱟᱢ, ᱱᱮᱭᱟᱣ ᱠᱷᱟᱹᱯᱟᱹᱨᱤᱭᱟᱹ, ᱠᱟᱰᱟ ᱵᱷᱮᱰᱟ ᱞᱮᱠᱟ ᱨᱚᱯᱚᱜ ᱨᱟᱯᱟᱪᱟᱜ ᱦᱩᱭᱩᱜ ᱠᱟᱱ ᱛᱟᱦᱮᱸᱫ, ᱡᱟᱦᱟᱸ ᱫᱚ ᱥᱳᱥᱟᱞ ᱢᱤᱰᱤᱭᱟ ᱛᱟᱞᱟᱨᱮ ᱟᱵᱚᱣᱟᱜ ᱥᱟᱶᱛᱟ ᱞᱟᱹᱜᱤᱫ, ᱟᱵᱚᱣᱟᱜ ᱥᱚᱢᱟᱡᱽ ᱞᱟᱹᱜᱤᱫ, ᱟᱵᱚ ᱠᱚ ᱛᱟᱞᱟᱨᱮ, ᱟᱵᱚ ᱠᱚ ᱵᱷᱤᱛᱤᱨ ᱨᱮᱜᱮ, ᱟᱵᱚ ᱠᱚ ᱢᱩᱫᱽ ᱨᱮᱜᱮ ᱰᱷᱮᱨ ᱛᱮ ᱛᱩᱯᱩᱫ ᱛᱟᱯᱟᱢ, ᱨᱟᱪᱟᱜ ᱨᱟᱯᱟᱪᱟᱜ ᱦᱩᱭᱩᱜ ᱠᱟᱱ ᱛᱟᱦᱮᱸᱫ᱾ ᱡᱟᱦᱟᱸ ᱫᱚ ᱟᱵᱚ ᱥᱟᱶᱛᱟ ᱨᱮᱱ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱜᱟᱹᱠᱷᱩᱲᱤᱭᱟᱹ, ᱟᱵᱚ ᱠᱚ ᱥᱟᱶᱛᱮ ᱟᱨ ᱢᱤᱫ ᱟᱵᱚᱭᱤᱡ ᱵᱚᱭᱦᱟ, ᱧᱩᱛᱩᱢᱟᱱ ᱵᱚᱭᱦᱟ, ᱡᱟᱦᱟᱸ ᱫᱚ ᱥᱟᱱᱛᱟᱞᱤ ᱵᱨᱳ, ᱧᱩᱛᱩᱢᱟᱱ ᱤᱭᱩᱴᱩᱵᱟᱨ ᱥᱟᱱᱛᱟᱞᱤ ᱵᱨᱳ ᱵᱚᱭᱦᱟ ᱥᱟᱶᱨᱮ ᱟᱵᱚ ᱠᱚ ᱛᱟᱞᱟᱨᱮ ᱛᱩᱯᱩᱫ ᱛᱟᱯᱟᱢ, ᱱᱮᱭᱟᱣ ᱨᱚᱯᱚᱲ ᱨᱟᱯᱟᱪᱟᱜ ᱰᱷᱮᱨ ᱛᱮᱫ ᱜᱮ ᱦᱩᱭᱩᱜ ᱠᱟᱱ ᱛᱮ, ᱡᱚᱠᱷᱚᱱ ᱮᱛᱚᱦᱚᱵ ᱮᱱᱟ, ᱤᱱᱟᱹ ᱚᱠᱛᱚ ᱯᱚᱨ ᱯᱚᱨ ᱠᱷᱟᱱ ᱜᱮ, ᱤᱱᱟᱹ ᱛᱟᱭᱚᱢ ᱛᱟᱭᱚᱢ ᱠᱷᱟᱱ ᱜᱮ ᱥᱳᱥᱟᱞ ᱢᱤᱰᱤᱭᱟ ᱛᱟᱞᱟᱛᱮᱢ ᱵᱚᱞᱚ ᱞᱮᱱ ᱠᱷᱟᱱ ᱜᱮ ᱟᱵᱚᱣᱟᱜ ᱜᱮ ᱪᱚᱨᱪᱟ, ᱟᱵᱚᱣᱟᱜ ᱜᱮ ᱮᱴᱠᱮᱴᱚᱬᱮ, ᱟᱵᱚᱣᱟᱜ ᱜᱮ ᱨᱚᱯᱚᱜ ᱨᱟᱯᱟᱪᱟᱜ, ᱛᱩᱯᱩᱫ ᱛᱟᱯᱟᱢ ᱰᱷᱮᱨ ᱛᱮᱫ ᱜᱮ ᱧᱮᱞᱚᱜ ᱠᱟᱱ ᱛᱟᱦᱮᱸ ᱥᱳᱥᱟᱞ ᱢᱤᱰᱤᱭᱟ ᱛᱟᱞᱟᱨᱮ, ᱡᱟᱦᱟᱸ ᱫᱚ ᱟᱵᱚᱣᱟᱜ ᱥᱟᱶᱛᱟ ᱞᱟᱹᱜᱤᱫ, ᱟᱵᱚᱣᱟᱜ ᱥᱚᱢᱟᱡᱽ ᱞᱟᱹᱜᱤᱫ, ᱟᱵᱚ ᱠᱚ ᱛᱟᱞᱟᱨᱮ, ᱟᱵᱚ ᱠᱚ ᱵᱷᱤᱛᱤᱨ ᱨᱮᱜᱮ᱾ ᱥᱟᱱᱛᱟᱲᱤ ᱵᱨᱳ ᱵᱚᱭᱦᱟ ᱛᱟᱹᱠᱤᱱ ᱵᱷᱮᱲᱟ ᱠᱷᱟᱱ ᱫᱚ ᱟᱵᱚ ᱥᱟᱱᱟᱢ ᱠᱚ ᱠᱟᱰᱟ ᱞᱮᱠᱟ᱾ ᱥᱟᱱᱛᱟᱲᱤ ᱵᱨᱳ ᱵᱚᱭᱦᱟ ᱛᱟᱹᱠᱤᱱ ᱠᱟᱰᱟ ᱠᱷᱟᱱ ᱫᱚ ᱟᱵᱚ ᱡᱟᱦᱟᱸ ᱛᱤᱱᱟᱹᱜ ᱜᱮ ᱥᱚᱢᱟᱡᱽ ᱨᱮ ᱥᱟᱶᱛᱟ ᱨᱮᱱ ᱢᱮᱱᱟᱜ ᱟᱠᱟᱫ ᱵᱚᱱᱟ, ᱟᱵᱚ ᱵᱚᱭᱦᱟ ᱠᱚ, ᱟᱵᱚ ᱦᱚᱸ ᱵᱷᱮᱲᱟ, ᱠᱟᱰᱟ ᱵᱷᱮᱲᱟ ᱞᱮᱠᱟ ᱨᱚᱯᱚᱲ ᱨᱟᱯᱟᱪᱟᱜ, ᱛᱩᱯᱩᱫ ᱛᱟᱯᱟᱢ ᱦᱩᱭᱩᱜ ᱠᱟᱱ ᱛᱟᱦᱮᱸᱫ ᱟᱵᱚᱣᱟᱜ ᱥᱟᱶᱛᱟ ᱞᱟᱹᱜᱤᱫ, ᱟᱵᱚ ᱥᱚᱢᱟᱡᱽ ᱞᱟᱹᱜᱤᱫ, ᱡᱟᱦᱟᱸ ᱫᱚ ᱥᱳᱥᱟᱞ ᱢᱤᱰᱤᱭᱟ ᱛᱟᱞᱟᱛᱮ ᱰᱷᱮᱨ ᱛᱮᱫ ᱜᱮ ᱧᱮᱞᱚᱜ ᱠᱟᱱ ᱛᱟᱦᱮᱸᱫ᱾ ᱛᱚᱵᱮ ᱤᱱᱟᱹ ᱚᱠᱛᱚ ᱨᱮ ᱚᱠᱚᱭ ᱵᱟᱵᱚ ᱴᱷᱤᱠᱟᱹ ᱫᱟᱲᱮᱭᱟᱜ ᱠᱟᱱᱟ ᱚᱠᱟ ᱫᱚ ᱵᱮᱥᱤᱧ ᱢᱮᱱᱮᱫᱼᱟ ᱪᱮ ᱵᱟᱹᱲᱤᱡ ᱤᱧ ᱢᱮᱱᱮᱫᱼᱟ, ᱚᱠᱟ ᱞᱮᱠᱟᱛᱮ ᱱᱟᱯᱟᱭᱚᱜᱼᱟ, ᱚᱱᱟ ᱫᱚ ᱪᱤᱱᱛᱟᱹ ᱫᱷᱟᱨᱟ ᱛᱟᱵᱚᱱ ᱛᱟᱦᱮᱸ ᱠᱟᱱ ᱨᱮᱦᱚᱸ, ᱢᱮᱱᱠᱷᱟᱱ ᱩᱱᱟᱹᱜ ᱟᱞᱜᱟᱛᱮ, ᱩᱱᱟᱹᱜ ᱱᱟᱯᱟᱭ ᱛᱮ ᱚᱱᱟ ᱠᱟᱛᱷᱟ, ᱡᱟᱦᱟᱱᱟᱜ ᱮᱴᱠᱮᱴᱚᱬᱮ ᱛᱟᱦᱮᱸ ᱞᱮᱱᱟ ᱠᱟᱛᱷᱟ, ᱚᱱᱟ ᱱᱟᱯᱟᱭ ᱛᱮ ᱵᱟᱵᱚ ᱟᱹᱜᱩ ᱫᱟᱲᱮᱭᱟᱜ ᱠᱟᱱ ᱛᱟᱦᱮᱸᱫ᱾ ᱡᱟᱦᱟᱸ ᱫᱚ ᱢᱤᱫᱴᱟᱝ ᱡᱩᱞᱩᱜ ᱥᱮᱸᱜᱮᱞ ᱨᱮ ᱜᱚᱛᱚᱢ, ᱜᱷᱤ, ᱵᱟᱹᱛᱤ ᱥᱩᱱᱩᱢ, ᱰᱤᱡᱮᱞ, ᱯᱮᱴᱨᱳᱞ ᱫᱩᱞᱟᱜ ᱞᱮᱠᱟᱱ ᱠᱟᱛᱷᱟ ᱜᱮ ᱥᱚᱫᱚᱨ ᱥᱟᱢᱟᱝᱚᱜ ᱠᱟᱱ ᱛᱟᱦᱮᱸᱫ, ᱧᱮᱞᱚᱜ ᱠᱟᱱ ᱛᱟᱦᱮᱸᱫ, ᱡᱟᱦᱟᱸ ᱫᱚ ᱟᱵᱚᱣᱟᱜ ᱥᱟᱶᱛᱟ ᱤᱫᱤ ᱠᱟᱛᱮ, ᱥᱚᱢᱟᱡᱽ ᱤᱫᱤ ᱠᱟᱛᱮ ᱥᱳᱥᱟᱞ ᱢᱤᱰᱤᱭᱟ ᱛᱟᱞᱟᱨᱮ, ᱡᱟᱦᱟᱸ ᱫᱚ ᱢᱤᱫᱴᱟᱝ ᱡᱩᱞᱩᱜ ᱥᱮᱸᱜᱮᱞ ᱤᱬᱤᱡ ᱨᱮᱱᱟᱜ ᱢᱤᱫᱴᱟᱝ ᱱᱟᱯᱟᱭ ᱛᱟᱹᱨᱤᱠᱟ, ᱱᱟᱯᱟᱭ ᱩᱭᱦᱟᱹᱨ ᱵᱟᱝᱵᱚ ᱥᱚᱫᱚᱨ ᱥᱟᱢᱟᱝ ᱫᱟᱲᱮᱭᱟᱜ ᱠᱟᱱ ᱛᱟᱦᱮᱸᱫ᱾ ᱡᱟᱦᱟᱸ ᱫᱚ ᱚᱱᱟ ᱡᱩᱞᱩᱜ ᱥᱮᱸᱜᱮᱞ ᱨᱮ ᱵᱟᱹᱛᱤ ᱥᱩᱱᱩᱢ, ᱰᱤᱵᱨᱤ ᱥᱩᱱᱩᱢ, ᱜᱷᱤ, ᱜᱚᱛᱚᱢ, ᱰᱤᱡᱮᱞ, ᱯᱮᱴᱨᱳᱞ ᱫᱩᱞᱟᱜ ᱟᱨᱮᱡᱟᱜ ᱠᱟᱱ ᱞᱮᱠᱟᱜᱮ ᱟᱵᱚᱣᱟᱜ ᱥᱚᱢᱟᱡᱽ ᱞᱟᱹᱜᱤᱫ, ᱥᱟᱶᱛᱟ ᱞᱟᱹᱜᱤᱫ ᱰᱷᱮᱨ ᱛᱮᱜᱮ ᱦᱩᱨᱩᱢᱩᱨᱩ ᱥᱮᱸᱜᱮᱞ ᱡᱩᱞᱩᱜ ᱠᱟᱱ ᱛᱟᱦᱮᱸᱫ᱾ ᱢᱮᱱᱠᱷᱟᱱ ᱚᱱᱟ ᱛᱟᱞᱟᱨᱮ, ᱚᱱᱟ ᱵᱷᱤᱛᱤᱨ ᱨᱮ, ᱚᱱᱟ ᱡᱩᱞᱩᱜ ᱥᱮᱸᱜᱮᱞ ᱤᱬᱤᱡ ᱞᱟᱹᱜᱤᱫ ᱫᱟᱜ ᱛᱤᱨᱯᱤ ᱪᱮ ᱫᱟᱜ ᱤᱬᱤᱡ ᱪᱮ ᱫᱟᱜ ᱛᱮ ᱫᱩᱞ ᱤᱬᱤᱡ, ᱚᱱᱟ ᱚᱠᱚᱭᱟᱜ ᱪᱤᱱᱛᱟᱹ ᱫᱷᱟᱨᱟ ᱜᱮ ᱵᱟᱝ ᱧᱮᱞᱚᱜ ᱠᱟᱱ ᱛᱟᱦᱮᱸᱫ᱾ ᱚᱱᱮᱧ ᱢᱮᱱ ᱠᱮᱫ, ᱥᱮᱸᱜᱮᱞ ᱨᱮ ᱡᱩᱫᱤ ᱜᱚᱛᱚᱢᱮᱢ ᱫᱩᱞᱟᱜᱼᱟ, ᱡᱩᱫᱤ ᱵᱟᱹᱛᱤ ᱥᱩᱱᱩᱢᱮᱢ ᱤᱨᱪᱤᱭᱮᱜᱼᱟ ᱟᱨ ᱰᱤᱡᱮᱞ ᱯᱮᱴᱨᱳᱞ ᱜᱮᱢ ᱫᱩᱞᱟᱜᱼᱟ, ᱮᱱᱠᱷᱟᱱ ᱚᱱᱟ ᱫᱚ ᱛᱟᱹᱦᱩ ᱫᱷᱟᱹᱜᱩ ᱫᱷᱟᱹᱜᱩ ᱜᱮ ᱡᱩᱞᱩᱜᱼᱟ᱾ ᱚᱱᱟ ᱡᱩᱞᱩᱜ ᱥᱮᱸᱜᱮᱞ ᱡᱩᱫᱤ ᱫᱟᱜ ᱛᱮᱵᱚ ᱛᱤᱨᱯᱤ ᱤᱬᱤᱡᱟ, ᱫᱟᱜ ᱛᱮᱵᱚ ᱫᱩᱞ ᱤᱬᱤᱡᱟ, ᱮᱱᱠᱷᱟᱱ ᱚᱱᱟ ᱫᱚ ᱱᱤᱦᱟᱹᱛ ᱜᱮ ᱤᱬᱤᱡ ᱠᱚᱜᱼᱟ᱾ ᱢᱮᱱᱠᱷᱟᱱ ᱚᱱᱟ ᱟᱵᱚᱣᱟᱜ ᱚᱠᱚᱭᱟᱜ ᱢᱚᱱᱮ ᱨᱮᱦᱚᱸ ᱪᱤᱱᱛᱟᱹ ᱫᱷᱟᱨᱟ, ᱩᱭᱦᱟᱹᱨ ᱜᱮ ᱵᱟᱝ ᱥᱮᱴᱮᱨ ᱞᱮᱱᱟ, ᱵᱟᱝ ᱥᱮᱛᱮᱧ ᱞᱮᱱᱟ, ᱵᱟᱝ ᱚᱢᱚᱱ ᱞᱮᱱᱟ, ᱡᱟᱦᱟᱸᱛᱮ ᱟᱹᱰᱤ ᱠᱚᱢ ᱥᱚᱢᱚᱭ ᱨᱮ ᱟᱹᱰᱤ ᱟᱞᱜᱟ ᱛᱮ, ᱟᱹᱰᱤ ᱥᱚᱦᱚᱡ ᱛᱮ ᱟᱵᱚ ᱵᱚ ᱥᱚᱢᱟᱫᱷᱟᱱᱟ ᱢᱮᱱᱛᱮ ᱚᱠᱚᱭᱟᱜ ᱢᱚᱱᱮ ᱨᱮᱦᱚᱸ ᱩᱭᱦᱟᱹᱨ ᱪᱤᱱᱛᱟᱹ ᱫᱷᱟᱨᱟ ᱜᱮ ᱵᱟᱝ ᱛᱟᱦᱮᱸ ᱠᱟᱱᱟ᱾ ᱡᱟᱦᱟᱸ ᱞᱮᱠᱟ ᱥᱟᱱᱛᱟᱲᱤ ᱵᱚᱲᱚ ᱵᱚᱭᱦᱟ ᱛᱟᱹᱠᱤᱱ ᱠᱟᱰᱟ ᱠᱷᱟᱱ ᱫᱚ ᱟᱵᱚ ᱥᱚᱢᱟᱡᱽ ᱨᱮᱱ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱟᱵᱚᱨᱮᱱ ᱵᱚᱭᱦᱟ ᱠᱚ ᱵᱷᱮᱲᱟ᱾ ᱥᱟᱱᱛᱟᱲᱤ ᱵᱚᱲᱚ ᱵᱚᱭᱦᱟ ᱛᱟᱹᱠᱤᱱ ᱵᱷᱮᱲᱟ ᱠᱷᱟᱱ ᱫᱚ ᱟᱵᱚ ᱠᱟᱰᱟ᱾ ᱠᱟᱰᱟ ᱵᱷᱮᱲᱟ ᱞᱮᱠᱟᱜᱮ ᱰᱷᱮᱨ ᱛᱮᱫ ᱛᱩᱯᱩᱫ ᱛᱟᱯᱟᱢ, ᱱᱮᱭᱟᱣ ᱨᱚᱯᱚᱲ, ᱨᱟᱯᱟᱪᱟᱜ ᱧᱮᱞᱚᱜ ᱠᱟᱱ ᱛᱟᱦᱮᱸᱫ᱾ ᱚᱠᱚᱭ ᱦᱚᱸ ᱦᱟᱨ ᱫᱚ ᱵᱟᱵᱚ ᱢᱟᱱᱟᱜ ᱠᱟᱱ ᱛᱟᱦᱮᱸᱫ᱾ ᱢᱮᱱᱠᱷᱟᱱ ᱛᱮᱦᱮᱧ ᱵᱟᱝ ᱫᱚ ᱥᱚᱢᱟᱡᱽ ᱜᱮ, ᱵᱟᱝ ᱫᱚ ᱥᱟᱶᱛᱟ ᱜᱮ, ᱵᱟᱝ ᱫᱚ ᱟᱵᱚᱣᱟᱜ ᱡᱟᱹᱛᱤ ᱫᱷᱚᱨᱚᱢ ᱨᱮᱱᱟᱜ ᱫᱟᱲᱮ ᱜᱮ, ᱵᱟᱝ ᱫᱚ ᱦᱟᱯᱲᱟᱢ ᱠᱚᱣᱟᱜ ᱢᱤᱫᱴᱟᱝ ᱱᱚᱣᱟ ᱠᱟᱹᱦᱱᱤ ᱜᱮ, ᱵᱟᱝ ᱫᱚ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱞᱤᱴᱟᱹ ᱢᱚᱬᱮ ᱛᱩᱨᱩᱭ ᱠᱚᱣᱟᱜ ᱫᱟᱭᱟ ᱫᱩᱞᱟᱹᱲ ᱛᱮ, ᱵᱟᱝ ᱫᱚ ᱧᱟᱞᱟᱜ ᱥᱮᱨᱢᱟ ᱥᱚᱨᱚᱜᱽ ᱨᱤᱱᱤᱡ ᱪᱟᱸᱫᱚ ᱵᱚᱸᱜᱟ ᱦᱟᱜ ᱟᱥᱤᱥ ᱟᱥᱤᱨᱵᱟᱫᱽ ᱛᱮ ᱛᱮᱦᱮᱧ ᱚᱱᱟ ᱮᱴᱠᱮᱴᱚᱬᱮ ᱪᱟᱵᱟ ᱟᱠᱟᱱᱟ, ᱚᱱᱟ ᱦᱩᱨᱩᱢ ᱥᱮᱸᱜᱮᱞ ᱤᱬᱤᱡ ᱟᱠᱟᱱᱟ, ᱦᱟᱹᱥᱩᱲ ᱟᱠᱟᱱᱟ᱾ ᱛᱮᱦᱮᱧ ᱱᱤᱛ ᱟᱵᱚ ᱠᱚ ᱛᱟᱞᱟᱨᱮ ᱟᱹᱰᱤ ᱥᱚᱢᱟᱫᱷᱟᱱ ᱧᱮᱞ ᱮᱱᱟ, ᱟᱹᱰᱤ ᱴᱟᱴᱠᱟ ᱜᱮ, ᱟᱹᱰᱤ ᱟᱞᱜᱟ ᱛᱮ, ᱟᱹᱰᱤ ᱥᱚᱦᱚᱡ ᱛᱮ᱾ ᱪᱮᱫᱟᱜ? ᱪᱮᱫ ᱠᱷᱟᱹᱛᱤᱨ? ᱵᱟᱝ ᱫᱚ ᱢᱟᱨᱟᱝ ᱵᱩᱨᱩ, ᱡᱟᱦᱮᱨ ᱟᱭᱳ, ᱞᱤᱴᱟᱹ ᱢᱚᱬᱮ ᱛᱩᱨᱩᱭ ᱠᱚᱣᱟᱜ, ᱵᱟᱝ ᱫᱚ ᱟᱵᱚᱨᱮᱱ ᱦᱟᱯᱲᱟᱢ ᱠᱚᱣᱟᱜ, ᱵᱟᱝ ᱫᱚ ᱧᱟᱞᱟᱜ ᱥᱮᱨᱢᱟ ᱥᱚᱨᱚᱜᱽ ᱨᱤᱱᱤᱡ ᱪᱟᱸᱫᱚ ᱵᱚᱸᱜᱟ ᱦᱟᱜ ᱟᱥᱤᱥ ᱟᱥᱤᱨᱵᱟᱫᱽ, ᱫᱟᱭᱟ ᱫᱩᱞᱟᱹᱲ, ᱵᱟᱝ ᱫᱚ ᱟᱵᱚᱣᱟᱜ ᱱᱚᱣᱟ ᱥᱚᱢᱟᱡᱽ, ᱟᱵᱚᱣᱟᱜ ᱱᱚᱣᱟ ᱫᱷᱚᱨᱚᱢ ᱡᱟᱹᱛᱤ ᱨᱮᱱᱟᱜ ᱫᱟᱲᱮ ᱛᱮᱜᱮ ᱛᱮᱦᱮᱧ ᱫᱚ ᱚᱱᱟ ᱦᱩᱨᱩᱢ ᱥᱮᱸᱜᱮᱞ ᱤᱬᱤᱡ ᱟᱠᱟᱱᱟ, ᱟᱵᱚᱣᱟᱜ ᱮᱴᱠᱮᱴᱚᱬᱮ ᱥᱚᱞᱦᱚ ᱥᱚᱡᱷᱮ ᱟᱠᱟᱱᱟ, ᱱᱮᱭᱟᱣ ᱠᱷᱟᱹᱯᱟᱹᱨᱤᱭᱟᱹ ᱢᱩᱪᱟᱹᱫ ᱰᱩᱜᱤ ᱟᱠᱟᱱᱟ᱾ ᱛᱮᱦᱮᱧ ᱥᱟᱱᱛᱟᱲᱤ ᱵᱚᱲᱚ ᱵᱚᱭᱦᱟ ᱛᱟᱹᱠᱤᱱ ᱟᱹᱰᱤ ᱡᱤᱞᱤᱧ ᱠᱤᱱ ᱛᱟᱲᱟᱢ ᱞᱮᱫ ᱨᱮᱦᱚᱸ, ᱢᱮᱱᱠᱷᱟᱱ ᱟᱹᱠᱤᱱ ᱠᱤᱱ ᱩᱭᱦᱟᱹᱨ ᱠᱮᱜᱼᱟ, ᱵᱟᱹᱲᱤᱡ ᱦᱚᱨ ᱰᱟᱦᱟᱨ ᱛᱮᱠᱤᱱ ᱛᱟᱲᱟᱢ ᱟᱠᱟᱜᱼᱟ᱾ ᱛᱮᱦᱮᱧ ᱵᱟᱹᱲᱤᱡ ᱦᱚᱨ ᱰᱟᱦᱟᱨ ᱵᱟᱹᱜᱤ ᱠᱟᱛᱮ ᱱᱤᱛᱚᱜ ᱱᱟᱯᱟᱭ ᱰᱟᱦᱟᱨ ᱠᱤᱱ ᱟᱯᱱᱟᱨ ᱟᱠᱟᱜᱼᱟ᱾ ᱡᱟᱦᱟᱸ ᱩᱭᱦᱟᱹᱨ ᱛᱟᱦᱮᱸ ᱠᱟᱱᱟ, ᱚᱱᱟ ᱵᱟᱹᱲᱤᱡ ᱩᱭᱦᱟᱹᱨ ᱥᱟᱦᱟ ᱠᱟᱛᱮ ᱱᱤᱛᱚᱜ ᱱᱟᱯᱟᱭ ᱩᱭᱦᱟᱹᱨ ᱠᱤᱱ ᱥᱟᱵ ᱨᱟᱠᱟᱵ ᱟᱠᱟᱜᱼᱟ, ᱡᱟᱦᱟᱸᱛᱮ ᱟᱯᱮ ᱥᱟᱱᱟᱢ ᱠᱚᱯᱮ ᱧᱮᱞ ᱟᱠᱟᱫ ᱛᱟᱵᱚᱱᱟ, ᱥᱟᱱᱟᱢ ᱠᱚᱯᱮ ᱵᱟᱲᱟᱭ ᱟᱠᱟᱫ ᱛᱟᱵᱚᱱᱟ᱾ ᱥᱟᱱᱛᱟᱲᱤ ᱵᱚᱲᱚ ᱵᱚᱭᱦᱟ ᱛᱟᱹᱠᱤᱱᱟᱜ ᱤᱭᱩᱴᱩᱵᱽ ᱪᱮᱱᱮᱞ ᱨᱮ ᱱᱤᱛᱚᱜ ᱤᱠᱟᱹ ᱠᱚᱭ ᱠᱟᱛᱮ ᱟᱵᱚ ᱠᱚ ᱥᱟᱶᱨᱮ, ᱟᱵᱚ ᱠᱚ ᱛᱟᱞᱟᱨᱮ ᱦᱮᱡ ᱨᱩᱣᱟᱹᱲᱚᱜ ᱨᱮᱱᱟᱜ ᱟᱹᱠᱤᱱ ᱪᱤᱱᱛᱟᱹ ᱫᱷᱟᱨᱟ ᱠᱤᱱ ᱥᱚᱫᱚᱨ ᱥᱟᱢᱟᱝ ᱠᱟᱜᱼᱟ, ᱡᱟᱦᱟᱸ ᱫᱚ ᱟᱹᱠᱤᱱᱟᱜ ᱤᱠᱟᱹ ᱠᱚᱭ ᱵᱷᱤᱰᱤᱭᱳ ᱧᱮᱞ ᱵᱟᱲᱟ ᱠᱟᱛᱮ ᱟᱹᱞᱤᱧ ᱞᱤᱧ ᱟᱹᱭᱠᱟᱹᱣ ᱟᱠᱟᱫᱼᱟ, ᱟᱹᱞᱤᱧ ᱞᱤᱧ ᱵᱩᱡᱷᱟᱹᱣ ᱟᱠᱟᱫᱼᱟ, ᱡᱟᱦᱟᱸᱛᱮ ᱠᱩᱥᱤ ᱨᱟᱹᱥᱠᱟᱹ ᱥᱟᱱᱟᱢ ᱠᱚ ᱥᱟᱢᱟᱝ ᱨᱮ ᱵᱟᱝᱞᱤᱧ ᱥᱚᱫᱚᱨ ᱫᱟᱲᱮᱭᱟᱜᱼᱟ ᱡᱮ ᱛᱤᱱᱟᱹᱜ ᱠᱩᱥᱤ, ᱛᱤᱱᱟᱹᱜ ᱨᱟᱹᱥᱠᱟᱹᱧ ᱵᱩᱡᱷᱟᱹᱣᱮᱫᱼᱟ ᱥᱟᱱᱛᱟᱲᱤ ᱵᱚᱲᱚ ᱵᱚᱭᱦᱟ ᱛᱟᱹᱠᱤᱱ ᱤᱠᱟᱹ ᱠᱤᱱ ᱠᱚᱭᱮᱱ ᱛᱟᱭᱚᱢ᱾ ᱛᱚᱵᱮ ᱡᱟᱦᱟᱸ ᱛᱤᱱᱟᱹᱜ ᱜᱮ ᱟᱵᱚ ᱥᱳᱥᱟᱞ ᱢᱤᱰᱤᱭᱟ ᱛᱟᱞᱟ ᱨᱮᱵᱚ ᱠᱟᱹᱢᱤ ᱠᱟᱱ, ᱥᱳᱥᱟᱞ ᱢᱤᱰᱤᱭᱟ ᱛᱟᱞᱟᱨᱮ ᱵᱚᱞᱚ ᱠᱟᱛᱮ ᱟᱵᱚᱣᱟᱜ ᱢᱚᱱᱮ ᱨᱮᱱᱟᱜ ᱠᱟᱛᱷᱟ, ᱢᱚᱱᱮ ᱨᱮᱱᱟᱜ ᱜᱟᱵᱮ ᱠᱟᱛᱷᱟ ᱥᱚᱫᱚᱨ ᱥᱟᱢᱟᱝ ᱛᱮᱵᱚ ᱟᱹᱜᱩᱭᱮᱫ, ᱛᱚᱵᱮ ᱥᱟᱱᱟᱢ ᱠᱚᱜᱮ ᱵᱩᱜᱤ ᱟᱨ ᱱᱟᱯᱟᱭᱟᱜ ᱜᱮᱵᱚ ᱥᱚᱫᱚᱨ ᱥᱟᱱᱟ᱾ ᱦᱚᱸ, ᱡᱟᱦᱟᱸ ᱠᱚᱨᱮ ᱵᱷᱩᱞ ᱵᱟᱹᱲᱤᱡᱚᱜᱼᱟ, ᱛᱚᱵᱮ ᱚᱱᱟ ᱠᱚᱨᱮ ᱡᱩᱫᱤ ᱥᱟᱱᱟᱢ ᱦᱚᱲ ᱥᱟᱸᱜᱮ ᱦᱚᱲ ᱛᱮᱠᱚ ᱢᱮᱛᱟ ᱵᱚᱱᱟ ᱡᱮ ᱱᱚᱣᱟ ᱫᱚ ᱵᱟᱹᱲᱤᱡ ᱜᱮᱭᱟ, ᱱᱚᱣᱟ ᱫᱚ ᱠᱷᱟᱨᱟᱯ ᱜᱮᱭᱟ, ᱛᱚᱵᱮ ᱥᱟᱱᱟᱢ ᱠᱚᱵᱚ ᱩᱭᱦᱟᱹᱨᱚᱜ ᱢᱟ, ᱥᱟᱱᱟᱢ ᱠᱚᱵᱚ ᱪᱤᱱᱛᱟᱹᱭ ᱢᱟ, ᱵᱷᱩᱞ ᱵᱟᱹᱲᱤᱡ ᱵᱚ ᱥᱟᱞᱟ ᱵᱟᱪᱷᱟᱣ ᱢᱟ᱾ ᱥᱟᱸᱜᱮ ᱦᱚᱲᱟᱜ ᱠᱟᱛᱷᱟ, ᱱᱟᱯᱟᱭ ᱠᱟᱛᱷᱟ ᱟᱵᱚ ᱥᱟᱵ ᱨᱟᱠᱟᱵ ᱠᱟᱛᱮ ᱱᱟᱯᱟᱭ ᱦᱚᱨ ᱰᱟᱦᱟᱨ ᱛᱮᱵᱚ ᱢᱚᱦᱰᱟᱜ ᱢᱟ, ᱱᱟᱯᱟᱭ ᱩᱭᱦᱟᱹᱨ ᱜᱮᱵᱚ ᱥᱟᱵ ᱨᱟᱠᱟᱵ ᱢᱟ᱾ ᱟᱨ ᱥᱟᱱᱟᱢ ᱠᱚ ᱛᱟᱞᱟ ᱨᱮᱜᱮ, ᱥᱟᱱᱟᱢ ᱢᱟᱱᱣᱟ ᱛᱟᱞᱟ ᱨᱮᱜᱮ, ᱥᱟᱱᱟᱢ ᱡᱟᱦᱟᱸᱭ ᱡᱤᱣᱤ ᱦᱚᱲ ᱛᱟᱞᱟ ᱨᱮᱜᱮ, ᱡᱟᱦᱟᱸᱭ ᱜᱮ ᱡᱟᱱᱣᱟᱨ ᱦᱩᱭᱩᱜ ᱟᱨ ᱵᱟᱝᱠᱷᱟᱱ ᱟᱵᱚ ᱢᱟᱱᱣᱟ ᱵᱚ ᱦᱩᱭᱩᱜ, ᱡᱚᱛᱚ ᱦᱚᱲ ᱛᱟᱞᱟ ᱨᱮᱜᱮ ᱵᱷᱩᱞ ᱵᱟᱹᱲᱤᱡ ᱫᱚ ᱢᱮᱱᱟᱜ ᱟᱠᱟᱫᱼᱟ᱾ ᱢᱮᱱᱠᱷᱟᱱ ᱵᱷᱩᱞ ᱵᱟᱹᱲᱤᱡ ᱫᱚ ᱟᱵᱚ ᱟᱵᱚ ᱛᱮᱜᱮ ᱵᱚ ᱥᱟᱞᱟ ᱵᱟᱪᱷᱟᱣ ᱢᱟ, ᱟᱨ ᱚᱠᱟ ᱵᱟᱹᱲᱤᱡ ᱚᱱᱟ ᱫᱚᱵᱚ ᱥᱟᱞᱟ ᱜᱤᱰᱤ ᱠᱟᱜ ᱢᱟ, ᱟᱨ ᱡᱟᱦᱟᱸ ᱵᱮᱥᱟ, ᱡᱟᱦᱟᱸ ᱵᱩᱜᱤᱭᱟ, ᱡᱟᱦᱟᱸ ᱵᱷᱟᱹᱞᱟᱹᱭ ᱦᱩᱭᱩᱜᱼᱟ, ᱚᱱᱟ ᱜᱮᱵᱚ ᱟᱯᱱᱟᱨ ᱢᱟ, ᱚᱱᱟ ᱜᱮ ᱥᱟᱵ ᱨᱟᱠᱟᱵ ᱠᱟᱛᱮ ᱥᱟᱱᱟᱢ ᱠᱚ ᱥᱟᱶ ᱨᱮᱵᱚ, ᱥᱟᱱᱟᱢ ᱠᱚ ᱥᱟᱢᱟᱝ ᱨᱮᱵᱚ ᱟᱹᱲᱛᱤ ᱦᱟᱹᱴᱤᱧ ᱢᱟ, ᱡᱟᱦᱟᱸᱛᱮ ᱡᱚᱛᱚ ᱦᱚᱲ ᱵᱩᱜᱤᱭᱟᱜ ᱜᱮᱠᱚ ᱪᱮᱫᱚᱜ ᱢᱟ, ᱵᱩᱜᱤᱭᱟᱜ ᱜᱮᱠᱚ ᱟᱯᱱᱟᱨ ᱢᱟ, ᱵᱩᱜᱤᱭᱟᱜ ᱥᱤᱠᱷᱱᱟᱹᱛ ᱜᱮᱠᱚ ᱧᱟᱢ ᱢᱟ᱾ ᱡᱮᱢᱚᱱ ᱵᱟᱹᱲᱤᱡ ᱰᱟᱦᱟᱨ ᱠᱷᱚᱱ ᱫᱚ ᱥᱩᱛᱩᱜ ᱟᱹᱜᱩ ᱠᱚᱢᱟ, ᱚᱱᱟ ᱠᱷᱚᱱ ᱫᱚ ᱚᱪᱚᱜ ᱟᱹᱜᱩ ᱠᱚᱢᱟ, ᱟᱨ ᱵᱩᱜᱤᱭᱟᱜ ᱱᱟᱯᱟᱭᱟᱜ ᱦᱚᱨ ᱰᱟᱦᱟᱨ ᱛᱮᱜᱮ ᱵᱮ ᱨᱮᱞᱟᱣ ᱤᱫᱤ ᱠᱚᱢᱟ᱾ ᱛᱚᱵᱮ ᱥᱟᱱᱛᱟᱲᱤ ᱵᱚᱨᱚ ᱵᱚᱭᱦᱟ ᱛᱟᱹᱠᱤᱱᱟᱜ ᱮᱠ ᱮᱠ ᱠᱚᱭ ᱵᱷᱤᱰᱤᱭᱳ ᱠᱚ ᱧᱮᱞ ᱵᱟᱲᱟ ᱠᱟᱛᱮ ᱤᱧᱟᱹᱜ ᱚᱱᱛᱚᱨ ᱨᱮ ᱩᱱᱟᱹᱜ ᱠᱩᱥᱤ ᱨᱟᱹᱥᱠᱟᱹᱧ ᱵᱩᱡᱷᱟᱹᱣᱮᱫᱼᱟ, ᱩᱱᱟᱹᱜ ᱨᱟᱹᱥᱠᱟᱹᱧ ᱵᱩᱡᱷᱟᱹᱣᱮᱫᱼᱟ ᱫᱚ, ᱢᱟᱱᱮ ᱥᱟᱱᱟᱢ ᱠᱚ ᱥᱟᱢᱟᱝ ᱨᱮ ᱵᱟᱝᱜᱤᱧ ᱥᱚᱫᱚᱨ ᱫᱟᱲᱮᱭᱟᱜ ᱠᱟᱱᱟ ᱡᱮ ᱛᱤᱱᱟᱹᱜ ᱨᱟᱹᱥᱠᱟᱹ ᱵᱩᱡᱷᱟᱹᱜ ᱠᱟᱱᱟ᱾ ᱢᱟ ᱵᱟᱠᱷᱟᱱ ᱟᱯᱮ ᱦᱚᱸ ᱩᱭᱦᱟᱹᱨ ᱯᱮ, ᱟᱯᱮ ᱦᱚᱸ ᱪᱤᱱᱛᱟᱹᱭ ᱯᱮ, ᱢᱤᱫ ᱦᱚᱲ ᱡᱩᱫᱤ ᱵᱟᱹᱲᱤᱡ ᱠᱮᱜᱼᱟᱭ ᱟᱨ ᱤᱠᱟᱹ ᱠᱚᱭ ᱠᱟᱛᱮ ᱥᱟᱱᱟᱢ ᱠᱚ ᱥᱟᱶᱨᱮ, ᱥᱟᱱᱟᱢ ᱠᱚ ᱛᱟᱞᱟᱨᱮ, ᱥᱟᱱᱟᱢ ᱠᱚ ᱥᱟᱞᱟᱜ ᱨᱮ ᱛᱟᱦᱮᱱ ᱨᱮᱱᱟᱜ ᱮ ᱩᱭᱦᱟᱹᱨᱟ, ᱮᱱᱠᱷᱟᱱ ᱚᱱᱟ ᱠᱷᱚᱵᱚᱨ ᱟᱸᱡᱚᱢ ᱵᱟᱲᱟ ᱠᱟᱛᱮ ᱛᱤᱱᱟᱹᱜ ᱠᱩᱥᱤ ᱨᱟᱹᱥᱠᱟᱹ ᱵᱩᱡᱷᱟᱹᱜᱼᱟ᱾ ᱛᱚᱵᱮ ᱥᱟᱱᱛᱟᱲᱤ ᱵᱚᱨᱚ ᱵᱚᱭᱦᱟ, ᱢᱟ ᱟᱹᱵᱤᱱ ᱴᱷᱮᱱ ᱟᱹᱞᱤᱧᱟᱜ ᱡᱚᱦᱟᱨ ᱦᱚᱸ ᱛᱟᱦᱮᱱᱟ, ᱱᱮᱦᱚᱨ ᱛᱟᱦᱮᱱᱟ, ᱡᱩᱫᱤ ᱟᱹᱞᱤᱧᱟᱜ ᱵᱷᱤᱰᱤᱭᱳ ᱠᱚ ᱧᱮᱞ ᱵᱟᱲᱟ ᱠᱟᱛᱮ ᱟᱹᱵᱤᱱ ᱫᱩᱠ ᱠᱚᱥᱴᱚ ᱵᱤᱱ ᱵᱩᱡᱷᱟᱹᱣ ᱟᱠᱟᱫ, ᱟᱹᱞᱤᱧᱟᱜ ᱠᱟᱛᱷᱟ ᱟᱸᱡᱚᱢ ᱵᱟᱲᱟ ᱠᱟᱛᱮ ᱟᱹᱵᱤᱱ ᱵᱟᱹᱲᱤᱡ ᱵᱤᱱ ᱢᱚᱱᱮ ᱟᱠᱟᱫ ᱞᱤᱧ, ᱛᱚᱵᱮ ᱢᱟ ᱵᱟᱹᱲᱤᱡ ᱢᱚᱱᱮ ᱥᱟᱦᱟ ᱠᱟᱛᱮ ᱵᱮᱥ ᱢᱚᱱᱮᱛᱮ ᱟᱹᱞᱤᱧᱟᱜ ᱠᱟᱛᱷᱟ ᱨᱚᱲ ᱟᱲᱟᱝ ᱟᱸᱡᱚᱢ ᱠᱟᱛᱮ ᱟᱹᱵᱤᱱ ᱫᱩᱠ ᱠᱚᱥᱴᱚ ᱵᱤᱱ ᱵᱩᱡᱷᱟᱹᱣ ᱟᱠᱟᱫ ᱠᱷᱟᱱ, ᱢᱟ ᱚᱱᱟ ᱫᱩᱠ ᱠᱚᱥᱴᱚ ᱠᱚ ᱨᱟᱲᱮᱡ ᱠᱟᱛᱮ ᱢᱟ ᱤᱠᱟᱹ ᱠᱟᱹᱞᱤᱧ ᱵᱤᱱ᱾ ᱟᱹᱞᱤᱧ ᱦᱚᱸ ᱡᱩᱫᱤ ᱟᱹᱵᱤᱱᱟᱜ ᱤᱫᱤ ᱠᱟᱛᱮ ᱵᱟᱨ ᱯᱮ ᱯᱚᱫ ᱠᱟᱛᱷᱟ ᱡᱟᱹᱥᱛᱤ ᱟᱲᱟᱝ ᱞᱤᱧ ᱥᱚᱫᱚᱨ ᱥᱟᱢᱟᱝ ᱠᱟᱜ ᱠᱷᱟᱱ, ᱛᱚᱵᱮ ᱥᱟᱱᱟᱢ ᱠᱚ ᱩᱭᱦᱟᱹᱨ ᱢᱟ, ᱪᱤᱱᱛᱟᱹᱭ ᱢᱟ, ᱟᱵᱚ ᱥᱚᱢᱟᱡᱽ ᱞᱟᱹᱜᱤᱫ, ᱟᱵᱚ ᱥᱟᱶᱛᱟ ᱞᱟᱹᱜᱤᱫ ᱵᱮᱥᱟᱜ ᱟᱨ ᱵᱩᱜᱤᱭᱟᱜ ᱜᱮᱵᱚ ᱥᱟᱵ ᱨᱟᱠᱟᱵ ᱢᱟ᱾ ᱡᱟᱦᱟᱸ ᱛᱤᱱᱟᱹᱜ ᱟᱵᱚ ᱠᱚ ᱛᱟᱞᱟᱨᱮ ᱮᱴᱠᱮᱴᱚᱬᱮ ᱵᱟᱹᱲᱤᱡ ᱧᱮᱞᱚᱜᱼᱟ, ᱚᱱᱟ ᱫᱚ ᱡᱚᱛᱚ ᱦᱚᱲ ᱠᱚᱛᱮ ᱜᱮᱵᱚ ᱥᱟᱞᱟ ᱵᱟᱪᱷᱟᱣ ᱢᱟ᱾ ᱟᱨ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱛᱟᱞᱟᱨᱮ ᱟᱵᱚ ᱵᱚ ᱠᱟᱹᱢᱤ ᱠᱟᱱ, ᱢᱟ ᱥᱟᱱᱟᱢ ᱠᱚᱴᱷᱮᱱ ᱤᱧᱟᱹᱜ ᱡᱚᱦᱟᱨ ᱛᱟᱦᱮᱱᱟ᱾ ᱥᱟᱶᱛᱟ ᱨᱮ ᱵᱚᱨᱚ ᱵᱚᱭᱦᱟ ᱛᱟᱹᱠᱤᱱᱟᱜ ᱱᱚᱣᱟ ᱠᱟᱹᱢᱤ ᱠᱟᱹᱨᱫᱷᱟᱹᱱᱤ ᱧᱮᱞ ᱵᱟᱲᱟ ᱠᱟᱛᱮ ᱡᱚᱛᱚ ᱜᱮᱵᱚ ᱟᱹᱠᱤᱞᱚᱜ ᱢᱟ, ᱡᱚᱛᱚ ᱜᱮᱵᱚ ᱥᱮᱪᱮᱫᱚᱜ ᱢᱟ, ᱡᱚᱛᱚ ᱜᱮᱵᱚ ᱜᱮᱭᱟᱱᱚᱜ ᱢᱟ᱾ ᱵᱷᱩᱞ ᱵᱟᱹᱲᱤᱡ ᱫᱚ ᱛᱮᱵᱚ ᱥᱟᱞᱟ ᱵᱟᱪᱷᱟᱣ ᱢᱟ᱾ ᱟᱨ ᱵᱟᱹᱲᱤᱡ ᱨᱮ ᱨᱮᱦᱲᱟ ᱢᱚᱱᱮ ᱠᱮᱴᱮᱡ ᱢᱚᱱᱮ ᱠᱟᱛᱮ ᱟᱞᱚᱵᱚᱱ ᱩᱭᱦᱟᱹᱨ ᱢᱟ ᱡᱮ ᱱᱚᱣᱟ ᱜᱮ ᱵᱮᱥᱟ, ᱱᱚᱣᱟ ᱜᱮ ᱵᱩᱜᱤᱭᱟ, ᱱᱚᱣᱟ ᱜᱮ ᱵᱷᱟᱹᱞᱟᱹᱭᱟ, ᱱᱚᱣᱟ ᱦᱚᱨ ᱛᱮᱜᱮ ᱤᱧ ᱫᱩᱧ ᱪᱟᱞᱟᱜᱼᱟ, ᱱᱚᱣᱟ ᱦᱚᱨ ᱛᱮᱜᱮ ᱤᱧ ᱫᱩᱧ ᱛᱟᱲᱟᱢᱟ, ᱱᱚᱣᱟ ᱟᱞᱚᱵᱚᱱ ᱩᱭᱦᱟᱹᱨ ᱢᱟ᱾ ᱵᱷᱩᱞ ᱵᱟᱹᱲᱤᱡ ᱱᱤᱡᱮ ᱛᱮᱦᱚᱸ ᱵᱟᱝ ᱴᱷᱤᱠᱟᱹᱜᱼᱟ᱾ ᱱᱤᱡᱮᱢ ᱜᱚᱭᱟᱜ ᱠᱚᱣᱟ, ᱱᱤᱡᱮᱨᱟᱜ ᱢᱮᱫᱦᱟ ᱨᱮᱫᱚ ᱟᱹᱨᱥᱤᱢ ᱡᱷᱟᱞᱠᱟᱣᱟ, ᱛᱚᱵᱮ ᱮᱱᱟᱝ ᱜᱮ ᱟᱢᱟᱜ ᱢᱮᱫᱦᱟ ᱨᱮᱱᱟᱜ ᱜᱚᱭᱟᱜ ᱫᱚ ᱧᱮᱞᱚᱜᱼᱟ᱾ ᱛᱮᱦᱮᱧ ᱡᱩᱫᱤ ᱤᱧᱤᱧ ᱜᱚᱭᱟᱜ ᱠᱚᱣᱟ, ᱤᱧᱟᱹᱜ ᱥᱟᱢᱟᱝ ᱨᱮ ᱡᱩᱫᱤ ᱟᱹᱨᱥᱤ ᱵᱟᱝ ᱛᱟᱦᱮᱱᱟ, ᱤᱧᱟᱹᱜ ᱥᱟᱢᱟᱝ ᱨᱮ ᱡᱩᱫᱤ ᱟᱯᱮ ᱵᱟᱯᱮ ᱛᱟᱦᱮᱱᱟ, ᱮᱱᱠᱷᱟᱱ ᱤᱧᱟᱹᱜ ᱢᱮᱫᱦᱟ ᱨᱮᱱᱟᱜ ᱜᱚᱭᱟᱜ ᱫᱚ ᱪᱤᱠᱟᱹᱧ ᱧᱮᱧᱟᱢᱟ? ᱟᱹᱨᱥᱤ ᱜᱮᱛᱚᱭ ᱞᱟᱹᱭᱟᱹᱧᱟ, ᱟᱯᱮ ᱥᱟᱱᱟᱢ ᱠᱚᱜᱮ ᱛᱚᱯᱮ ᱞᱟᱹᱭᱟᱹᱧᱟ ᱡᱮ ᱟᱢᱟᱜ ᱢᱮᱫᱦᱟ ᱨᱮᱫᱚ ᱜᱚᱭᱟᱜ ᱢᱮᱱᱟᱜᱼᱟ ᱵᱚᱭᱦᱟ, ᱢᱟ ᱡᱩᱛᱚᱜ ᱢᱮ᱾ ᱮᱱᱠᱷᱟᱱ ᱤᱧ ᱦᱚᱸ ᱡᱩᱫᱤᱧ ᱢᱮᱱᱟ, ᱵᱟᱝᱟ, ᱤᱧ ᱫᱚ ᱵᱟᱹᱧ ᱜᱚᱭᱟᱜ ᱟᱠᱟᱱᱟ, ᱵᱟᱹᱧ ᱜᱚᱭᱟᱜ ᱟᱠᱟᱱᱟ, ᱵᱟᱹᱧ ᱜᱚᱭᱟᱜ ᱟᱠᱟᱱᱟ, ᱱᱚᱣᱟ ᱢᱮᱱ ᱠᱟᱛᱮ ᱫᱚ ᱵᱟᱝ ᱜᱟᱱᱚᱜᱼᱟ᱾ ᱤᱧᱟᱹᱜ ᱥᱟᱢᱟᱝ ᱨᱮ ᱟᱹᱨᱥᱤ ᱢᱮᱱᱟᱜᱼᱟ, ᱟᱹᱨᱥᱤ ᱞᱟᱹᱭᱟᱹᱧ ᱠᱟᱱᱟᱭ, ᱟᱯᱮ ᱯᱮ ᱧᱮᱞᱮᱜᱼᱟ, ᱟᱯᱮ ᱯᱮ ᱨᱚᱲ ᱟᱲᱟᱝ ᱯᱮ ᱟᱸᱡᱚᱢᱮᱜᱼᱟ, ᱟᱯᱮ ᱯᱮ ᱞᱟᱹᱭᱟᱹᱧ ᱠᱟᱱᱟ᱾ ᱮᱱᱠᱷᱟᱱ ᱚᱱᱟ ᱞᱟᱹᱭ ᱟᱫᱷᱟᱨ ᱛᱮᱜᱮ, ᱚᱱᱟ ᱧᱮᱞᱚᱜ ᱟᱫᱷᱟᱨ ᱛᱮᱜᱮ ᱢᱮᱫᱦᱟ ᱨᱮᱱᱟᱜ ᱨᱩᱯ ᱦᱚᱸ ᱧᱮᱞ ᱪᱤᱱᱦᱟᱹᱣ ᱫᱚᱨᱠᱟᱨ ᱠᱟᱱᱟ᱾ ᱛᱚᱵᱮ ᱥᱟᱱᱛᱟᱲᱤ ᱵᱚᱨᱚ ᱵᱚᱭᱦᱟ ᱛᱟᱹᱠᱤᱱ ᱡᱟᱦᱳ ᱱᱤᱛᱚᱜ ᱟᱵᱚ ᱠᱚ ᱛᱟᱞᱟᱨᱮ, ᱟᱵᱚ ᱠᱚ ᱥᱟᱶᱨᱮ ᱟᱹᱰᱤ ᱡᱟᱭᱜᱟ ᱠᱤᱱ ᱦᱟᱢᱮᱴ ᱠᱮᱜᱼᱟ, ᱡᱟᱦᱟᱸ ᱫᱚ ᱡᱟᱦᱟᱸᱭᱟᱜ ᱚᱱᱛᱚᱨ ᱨᱮ ᱟᱹᱠᱤᱱ ᱵᱟᱹᱲᱤᱡ ᱠᱤᱱ ᱢᱚᱱᱮ ᱞᱮᱱᱟ, ᱡᱟᱦᱟᱸ ᱫᱚ ᱟᱹᱠᱤᱱ ᱵᱟᱹᱲᱤᱡ ᱠᱤᱱ ᱥᱟᱹᱵᱤᱛ ᱞᱮᱱᱟ, ᱢᱮᱱᱠᱷᱟᱱ ᱛᱮᱦᱮᱧ ᱟᱹᱠᱤᱱ ᱚᱱᱟ ᱵᱟᱹᱲᱤᱡ ᱦᱚᱨ ᱰᱟᱦᱟᱨ ᱫᱮᱭᱟ ᱠᱟᱛᱮ, ᱚᱱᱟ ᱵᱟᱹᱜᱤ ᱠᱟᱛᱮ ᱱᱤᱛᱚᱜ ᱱᱟᱯᱟᱭ ᱦᱚᱨ ᱰᱟᱦᱟᱨ ᱛᱮᱠᱤᱱ ᱢᱚᱦᱰᱟ ᱟᱠᱟᱱ ᱛᱮ ᱛᱮᱦᱮᱧ ᱤᱧᱟᱹᱜ ᱚᱱᱛᱚᱨ ᱨᱮᱦᱚᱸ ᱟᱹᱠᱤᱱ ᱞᱟᱹᱜᱤᱫ ᱰᱷᱮᱨ ᱛᱮᱫ ᱜᱮ ᱡᱟᱭᱜᱟ ᱵᱮᱱᱟᱣ ᱮᱱᱟ᱾ ᱛᱚᱵᱮ ᱡᱟᱦᱟᱸ ᱛᱤᱱᱟᱹᱜ ᱜᱮ ᱵᱟᱹᱲᱤᱡ ᱯᱮ ᱢᱚᱱᱮ ᱟᱠᱟᱫ ᱠᱤᱱ, ᱢᱟ ᱥᱟᱱᱛᱟᱲᱤ ᱵᱚᱨᱚ ᱵᱚᱭᱦᱟ ᱛᱟᱹᱠᱤᱱ ᱢᱟᱲᱟᱝ ᱞᱮᱠᱟ ᱯᱟᱹᱦᱤᱞ ᱞᱮᱠᱟ ᱫᱮ ᱟᱯᱱᱟᱨ ᱠᱤᱱ ᱯᱮ, ᱫᱮ ᱫᱩᱞᱟᱹᱲ ᱠᱤᱱ ᱯᱮ, ᱫᱮ ᱟᱹᱠᱤᱱᱟᱜ ᱪᱮᱱᱮᱞ ᱦᱚᱸ ᱥᱟᱵᱥᱠᱨᱟᱭᱤᱵ ᱠᱟᱜ ᱛᱟᱵᱚᱱ ᱛᱟᱹᱠᱤᱱ ᱯᱮ ᱟᱨ ᱟᱹᱠᱤᱱᱟᱜ ᱵᱷᱤᱰᱤᱭᱳ ᱠᱚᱦᱚᱸ ᱧᱮᱞ ᱛᱟᱵᱚᱱ ᱯᱮ᱾ ᱡᱮᱢᱚᱱ ᱟᱵᱚ ᱥᱟᱶ ᱥᱟᱶ ᱧᱮᱯᱮᱞ ᱨᱚᱯᱚᱲ ᱠᱟᱛᱮ ᱥᱟᱶ ᱥᱟᱶ ᱞᱟᱦᱟ ᱥᱮᱫ ᱵᱚ ᱞᱟᱦᱟᱜᱼᱟ, ᱡᱮᱢᱚᱱ ᱟᱵᱚ ᱠᱚ ᱛᱟᱞᱟᱨᱮ ᱮᱴᱠᱮᱴᱚᱬᱮ ᱟᱞᱚ ᱦᱩᱭᱩᱜ ᱞᱟᱹᱜᱤᱫ ᱫᱮᱵᱚᱱ ᱨᱤᱠᱟᱹᱭᱟ, ᱫᱮᱵᱚᱱ ᱪᱮᱥᱴᱟᱭᱟ, ᱫᱮᱵᱚᱱ ᱠᱩᱨᱩᱢᱩᱴᱩᱭᱟ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱵᱷᱤᱰᱤᱭᱳ ᱫᱚ ᱠᱮᱪᱮᱫ ᱫᱚᱦᱚᱭ ᱛᱟᱵᱚᱱᱟ᱾ ᱟᱨᱦᱚᱸ ᱱᱮᱠᱥᱴ ᱵᱷᱤᱰᱤᱭᱳ ᱨᱮᱫᱚᱧ ᱧᱟᱯᱟᱢᱟ ᱱᱩᱜᱼᱩ ᱱᱩᱠᱤᱱ ᱤᱫᱤ ᱠᱟᱛᱮ᱾ ᱱᱩᱠᱤᱱ ᱤᱫᱤ ᱠᱟᱛᱮ ᱤᱧᱟᱹᱜ ᱢᱚᱱᱮ ᱨᱮᱱᱟᱜ ᱜᱟᱹᱦᱤᱨ ᱩᱥᱩᱞ ᱩᱭᱦᱟᱹᱨ ᱵᱤᱪᱟᱹᱨ ᱥᱟᱱᱟᱢ ᱠᱚ ᱥᱟᱢᱟᱝ ᱨᱤᱧ ᱥᱚᱫᱚᱨ ᱥᱟᱢᱟᱝ ᱛᱟᱵᱚᱱᱟ᱾ ᱛᱚᱵᱮ ᱱᱮᱠᱥᱴ ᱵᱷᱤᱰᱤᱭᱳ ᱫᱷᱟᱹᱨᱤᱡ ᱛᱟᱺᱜᱤ ᱛᱟᱲᱟᱜ ᱨᱮ ᱛᱟᱵᱚᱱ ᱛᱟᱦᱮᱱ ᱯᱮ ᱟᱨ ᱥᱟᱱᱛᱟᱲᱤ ᱵᱚᱨᱚ ᱵᱚᱭᱦᱟ ᱛᱟᱹᱠᱤᱱ ᱫᱮ ᱥᱟᱱᱟᱢ ᱠᱚᱛᱮ ᱥᱟᱨᱦᱟᱣ ᱠᱤᱱ ᱯᱮ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱢᱩᱪᱟᱹᱫᱮᱫ ᱛᱟᱵᱚᱱᱟᱹᱧ ᱱᱤᱛᱚᱜᱟᱜ ᱵᱷᱤᱰᱤᱭᱳ ᱫᱚ᱾ ᱢᱟ ᱢᱩᱪᱟᱹᱫ ᱵᱮᱲᱟ ᱨᱮ ᱥᱟᱱᱟᱢ ᱠᱚ ᱫᱚᱦᱲᱟ ᱛᱮ ᱥᱟᱨᱦᱟᱣ ᱥᱟᱶᱛᱮ ᱡᱚᱦᱟᱨ᱾